ᱜᱮ ᱠᱷᱟᱹᱞᱤ ᱜᱮ᱾ ᱵᱟᱝ, ᱵᱟᱝ᱾ ᱩᱱᱤ ᱫᱚ ᱵᱟᱭ ᱦᱮᱡ ᱟᱠᱟᱱᱟ ᱯᱟᱞᱮ᱾ ᱦᱟᱹᱱᱤ, ᱦᱟᱹᱱᱤ ᱵᱟᱹᱵᱩ᱾ ᱟᱢ ᱦᱚᱸ ᱠᱩᱢᱟᱹᱝ ᱮᱴᱟᱜ ᱜᱮᱢ ᱜᱟᱞᱢᱟᱨᱟᱣ ᱠᱷᱟᱱ ᱫᱚ ᱵᱟᱭ ᱜᱟᱱᱚᱜᱼᱟ᱾ ᱱᱩᱭᱟᱜ ᱤᱧ ᱦᱚᱸ ᱣᱟᱴᱥᱮᱯ ᱛᱮᱠᱚ ᱧᱮᱞ ᱟᱠᱟᱫᱤᱧᱟ ᱛᱚᱵᱮ᱾ ᱚᱱᱟ ᱠᱩᱢᱟᱹᱝ ᱥᱟᱹᱜᱟᱹᱭᱮ ᱧᱟᱢ ᱟᱠᱟᱫ ᱜᱮᱭᱟ ᱱᱟᱜ᱾ ᱦᱮᱸ, ᱫᱮᱞᱟ, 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 ᱫᱮᱞᱟ ᱛᱚᱵᱮ᱾ ᱦᱟᱯᱮ, ᱟᱞᱮ ᱱᱤᱛᱚᱝ ᱞᱮ ᱱᱮᱜᱼᱮ ᱱᱟᱦᱟᱜ ᱯᱚᱨᱤᱵᱟᱨ ᱦᱟᱴ ᱞᱮ ᱥᱮᱴᱮᱨ ᱜᱚᱫ ᱮᱱᱟ ᱛᱟᱵᱚ᱾ ᱟᱨ ᱱᱚᱜᱼᱚᱭ ᱱᱟᱦᱟᱜ ᱞᱮ ᱪᱟᱞᱟᱜ ᱠᱟᱱᱟ ᱯᱚᱨᱤᱵᱟᱨ, ᱢᱟ ᱱᱚᱜᱼᱚᱭ ᱞᱮ ᱵᱚᱞᱚ ᱤᱫᱤ ᱜᱚᱫᱚᱜ ᱠᱟᱱᱟ ᱱᱟᱦᱟᱜ, ᱪᱟᱞᱟᱣ ᱤᱫᱤ ᱜᱚᱫ ᱱᱟᱞᱮ᱾ ᱛᱤᱱᱟᱹᱜ ᱨᱮᱴ ᱢᱮᱱᱟᱜᱼᱟ ᱱᱟᱦᱟᱜ, ᱵᱟᱠᱷᱟᱱ ᱞᱮ ᱤᱫᱤ ᱛᱚᱨᱟᱭᱮᱫᱼᱟ, ᱦᱮᱸ᱾ ᱟᱪᱪᱷᱟ ᱵᱷᱟᱭ, ଏଟା କ'ଣ? ବିଲାତି। ଏଟା ଇଏ କୁଡ଼ି ଭଳିଆ ଦେଖାଯାଉଛି ଯେ। ହେଁ? ଏଟା ଗୁଜିଆ ଗୁଜିଆ ଯେ। ଗୁଜିଆ ଗୁଜିଆ ନି। ଆଉ ଏଟା ଟଙ୍କାରେ କେତେଟା? ଟଙ୍କାରେ ଗୋଟେ। ହେଁ? ଟଙ୍କାରେ ଗୋଟେ, ଗୋଟେ। ଟଙ୍କାରେ ଗୋଟେ? ଆଚ୍ଛା। ଆଉ ଏଟା? 10 ଟଙ୍କା। ଏଟା କି? ଏ ଫୁଲକୋବି। ଫୁଲକୋବି। ଏ ବାହାକୋବି ଆମେ ଖୋଜୁଛୁ। ଓ, ବାହାକୋବି। ମୁଁ କହୁଛି ଫୁଲକୋବି। ଆମେ ଖୋଜୁଛୁ ଫୁଲକୋବି। ହେଁ? ଜଳକୋବି ଦରକାର, ବାହାକୋବି। ହଁ। ଆଉ ଏଇଟା କି ଇଏ ନିମ ଶାଗ ନା? ହଁ, ଏଇଟା ପିତା ଶାଗ। ପିତା ଶାଗ? ନା। ᱢᱮᱨᱟ ᱜᱮ ᱮᱱᱟᱝᱤᱧ ᱜᱟᱡᱤᱢ ᱛᱮᱱ᱾ ᱢᱮᱨᱟ ᱜᱮ᱾ ᱤᱭᱟ, ᱤᱭᱟ, ᱤᱭᱟ᱾ ᱮᱱᱟᱝᱤᱧ ᱜᱟᱡᱤᱢ ᱛᱮᱱ᱾ ᱦᱟᱣ, ᱟᱹᱣᱨᱤ, ᱟᱹᱣᱨᱤ, ᱟᱹᱣᱨᱤ᱾ ᱡᱚᱛᱚᱣᱟᱜ ᱜᱮ? ᱤᱭᱟᱹ, ᱥᱩᱠᱩᱣᱟᱹ ᱢᱤᱫᱴᱟᱝ ᱨᱮ ᱛᱤᱱᱟᱹᱜ? ᱦᱮᱸ? ᱥᱩᱠᱩᱣᱟᱹ ᱱᱤᱭ ᱢᱤᱫᱴᱟᱝ ᱛᱤᱱᱟᱹᱜ? ᱱᱤᱭ, ᱱᱤᱭ? ᱩᱱᱤ 10 ᱴᱟᱠᱟ᱾ ᱢᱤᱫᱴᱟᱝ 10 ᱴᱟᱠᱟ? ᱟᱨ ᱱᱚᱜᱼᱚ ᱱᱟ ᱫᱚ ᱪᱮᱫ ᱠᱟᱱᱟ? ᱚᱱᱟ ᱫᱚ ᱴᱟᱢᱟᱴᱳᱨ᱾ ᱴᱟᱢᱟᱴᱳᱨ? ᱟᱨ ᱤᱭᱟᱹ ᱰᱤᱰᱷᱟᱹᱲᱤᱢ ᱟᱹᱜᱩ ᱠᱟᱜ ᱪᱮ ᱵᱟᱝ? ᱰᱤᱰᱷᱟᱹᱲᱤ ᱫᱚ ᱪᱟᱵᱟᱭᱮᱱᱟ᱾ ᱪᱟᱵᱟᱭᱮᱱᱟ, ᱚ ᱦᱚ᱾ ᱟᱪᱪᱷᱟ, ᱱᱚᱣᱟ ᱨᱮᱱᱟᱝ ᱢᱤᱫᱴᱟᱝ ᱢᱤᱫᱴᱟᱝ ᱛᱤᱱᱟᱹᱜ ᱠᱟᱛᱮ? ᱢᱤᱫᱴᱟᱝ 5 ᱴᱟᱠᱟ ᱠᱟᱛᱮ᱾ ᱢᱤᱫᱴᱟᱝ 5 ᱴᱟᱠᱟ? ᱟᱹᱰᱤ ᱟᱸᱫᱟᱜ ᱜᱮᱢ ᱵᱩᱡᱷᱟᱹᱣᱟ ᱛᱚᱵᱮ᱾ ᱟᱪᱪᱷᱟ, ᱱᱚᱰᱮ ᱤᱭᱟᱹ ᱯᱷᱩᱞᱳ ᱠᱚᱯᱤ ᱢᱮᱱᱟᱜᱼᱟ? ᱯᱷᱩᱞᱳ ᱠᱚᱯᱤ, ᱯᱷᱩᱞᱳ ᱠᱚᱯᱤ᱾ ᱱᱚᱣᱟ ᱫᱚ ᱯᱷᱩᱞᱚ ᱠᱚᱯᱤ ᱠᱟᱱᱟ᱾ ᱵᱟᱦᱟ ᱠᱚᱯᱤ ᱠᱟᱱᱟ᱾ ᱟᱨ ᱚᱱᱟ ᱢᱟ ᱵᱟᱦᱟ ᱠᱚᱯᱤ ᱞᱮ ᱧᱮᱞ ᱟᱠᱟᱫ᱾ ᱟᱞᱮ ᱠᱚ ᱚᱲᱟᱜ ᱨᱮᱠᱚ ᱢᱮᱱ ᱟᱠᱟᱫ ᱞᱮ ᱯᱷᱩᱞᱚ ᱠᱚᱯᱤ᱾ ᱵᱟᱦᱟ ᱠᱚᱯᱤ ᱜᱟ? ଏଟା ତ ଫୁଲକୋବି ଗା। ଆମର ବାହାକୋବି ନେଇ ତେ କହୁଛନ୍ ଯେ। ବାହାକୋବି, ବାହାକୋବି, ବାହାକୋବି। ଏଟା ଆଳୁ ରେଟଟା କେତେ ଗୋ, ଆଳୁ? ହାଁ? କନ୍ଧମୂଳ ତ? ଆଉ? ହାଁ? ଆଦା, ଏଗା ଆଦା? କେତେ ଟଙ୍କା କେଜି? 20 ଟଙ୍କା। ଆଚ୍ଛା, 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 ଆଚ୍ଛା। ଆଳୁ ନେଇ ତେ କହି, ଆଦା ଏଗା? ᱳᱦᱳ᱾ ᱱᱚᱰᱮ ᱦᱟᱸᱜ ᱟᱞᱮ ᱵᱤᱞᱟᱹᱛᱤ ᱞᱮ ᱵᱟᱠᱷᱨᱟ ᱞᱟᱹᱜᱤᱫ ᱮᱢᱚᱜ ᱠᱟᱱᱟ ᱦᱟᱸᱜ ᱵᱚᱭᱦᱟ ᱛᱟᱵᱚ, ᱧᱮᱞ ᱯᱮ᱾ ᱦᱳᱭ᱾ ᱠᱮᱴᱮᱡ ᱠᱮᱴᱮᱡᱟᱜ ᱵᱚ ᱵᱟᱪᱷᱟᱣᱟ, ᱠᱮᱴᱮᱡ ᱠᱮᱴᱮᱡᱟᱜ᱾ ᱦᱳᱭ, ᱠᱮᱴᱮᱡ ᱠᱮᱴᱮᱡᱟᱜ᱾ ᱢᱟᱱᱮ ᱵᱟᱨᱥᱤᱧ ᱜᱟᱱ ᱩᱛᱩ ᱦᱩᱭᱩᱜ ᱢᱟ ᱟᱫᱚ᱾ ᱦᱳᱭ᱾ ᱦᱳᱭ᱾ ᱢᱚᱬᱮ ᱛᱩᱨᱩᱭ ᱢᱟᱦᱟ ᱨᱮᱦᱚᱸ ᱟᱞᱚ ᱠᱷᱟᱨᱟᱯᱚᱜ ᱢᱟ᱾ ᱟᱞᱚ ᱠᱷᱟᱨᱟᱯᱚᱜ ᱢᱟ, ᱦᱳᱭ᱾ ᱪᱮᱫ ᱫᱚ? ᱟᱨ ᱚᱱᱟ ᱟᱹᱲᱩ ᱫᱚ ᱵᱟᱵᱩ ᱭᱟ? ᱟᱹᱲᱩ ᱫᱚ ᱪᱮᱫ ᱠᱚ ᱢᱮᱛᱟᱜ ᱛᱮ? ᱟᱹᱲᱩ, ᱟᱹᱲᱩ ᱠᱮᱛᱮ ᱦᱳ? আলু নহে গো। হ্যাঁ? আলু নহে যে, বিলাতে বটে তো। নাই, হাই গা কইছে যে আদা গা। ও, এগা কি? 20। আদা? এটা কি গাছে ফলে না গো? আমরা এই ভুবনেশ্বর লে আসিনছিন ন, আমরা জানি নাই। হয়। এই আজ আসি, কাল পালাবো। আজ কিনি কোনা রাইতের বসে যাবো গো। ওই জন কি কহেন এতনা বড় ফলে যে ভুঁই ভিতরে? কি কহেন ওটা, কিটা কইলেন তার? ডিংলা ন কি? ভুঁই ভিতরে ফলে। ওই। ভুঁই ভিতরে ফলে। আর কুড়িং কুড়িং বার করান। ওরা লেখবো। কিনিং কো লেখবো গো? ମା ନ ଦେଖ। ରହିଲା, ମୁଁ ପଳଉଛେ। 11, 10 ଟଙ୍କା କରିଦେଲି। ও তবে। ନାଇଁ ᱠᱷᱮ ᱦᱚᱞᱟ ᱟᱨ ᱠᱤ ᱠᱚᱨᱵᱤ? 5 ᱴᱟᱠᱟ᱾ ᱮᱱᱠᱷᱟᱱ ᱫᱚ ᱱᱚᱣᱟ ᱡᱩᱫᱤ 15 ᱴᱟᱠᱟ ᱦᱩᱭᱩᱜᱼᱟ, ᱜᱟ ᱛᱤᱱᱟᱹᱜ ᱨᱮ ᱠᱷᱟᱱ ᱫᱚ ᱤᱱᱟᱹᱜ ᱦᱩᱭᱩᱜᱼᱟ? ᱚᱱᱟ ᱫᱚ ᱢᱤᱫᱴᱟᱝ ᱨᱮᱜᱮ ᱤᱱᱟᱹᱜ ᱦᱩᱭᱩᱜᱼᱟ᱾ ᱱᱚᱣᱟ ᱨᱮ? ᱦᱳᱭ, ᱦᱳᱭ᱾ ᱢᱤᱫᱴᱟᱝ ᱨᱮᱜᱮ 15 ᱴᱟᱠᱟ ᱦᱩᱭᱩᱜᱼᱟ? ᱵᱟᱸᱰᱤ ᱨᱮ᱾ ᱟᱹᱰᱤ ᱠᱮᱴᱮᱡ ᱵᱤᱱ ᱫᱟᱢ ᱟᱠᱟᱫ ᱵᱷᱟᱹᱭ ᱛᱟᱵᱚ᱾ ᱟᱵᱚ ᱫᱚ ᱥᱟᱱᱛᱟᱲ ᱦᱚᱲ ᱠᱟᱱᱟ ᱵᱚ ᱵᱷᱟᱹᱭ᱾ ᱥᱤᱵᱤᱞ ᱵᱟᱭ ᱥᱤᱵᱤᱞ ᱜᱮᱫᱚ ᱚᱱᱠᱟ᱾ ᱵᱷᱟᱹᱭ, ᱥᱤᱵᱤᱞ ᱢᱟ ᱥᱤᱵᱤᱞ ᱜᱮ, ᱥᱟᱱᱛᱟᱲ ᱦᱚᱲ ᱠᱟᱱᱟ ᱵᱚ᱾ ᱦᱳᱭ, ᱦᱳᱭ᱾ ᱵᱩᱡᱷᱟᱹᱣ ᱪᱮ? ᱮᱴᱟᱜ ᱦᱚᱲ ᱠᱷᱟᱱ ᱫᱚ ᱦᱩᱱᱟᱹᱝ ᱱᱚᱣᱟ ᱰᱷᱮᱨ ᱜᱮ ᱦᱩᱱᱟᱹᱝ ᱢᱮᱛᱟ ᱠᱚᱣᱟ᱾ ᱟᱫᱚ ᱛᱤᱱᱟᱹᱜ ᱦᱩᱱᱟᱹᱝ ᱵᱚ ᱢᱮᱱ ᱠᱮᱭᱟ ᱦᱩᱱᱟᱹᱝ? ᱮᱴᱟᱜ ᱦᱚᱲ ᱠᱷᱟᱱ ᱫᱚ ᱦᱩᱱᱟᱹᱝ 20-80 ᱴᱟᱠᱟ᱾ ᱦᱳᱭ᱾ ᱟᱪᱪᱷᱟ, ᱵᱚᱭᱦᱟ, ᱦᱚᱸ, ᱵᱚᱭᱦᱟ᱾ 10 ᱴᱟᱠᱟ ᱛᱮ ᱡᱚᱛᱚ ᱵᱤᱱ ᱮᱢᱚᱜᱼᱟ ᱪᱮ ᱵᱟᱝ ᱜᱮ? ᱦᱳᱭ᱾ ᱟᱫᱚ ᱟᱹᱞᱤᱧ ᱢᱟ ᱡᱚᱛᱚ ᱜᱮᱞᱤᱧ ᱮᱢᱚᱜ ᱞᱤᱧ ᱢᱮᱱᱮᱫ᱾ 10 ᱴᱟᱠᱟ ᱛᱮ? 10 ᱴᱟᱠᱟ ᱛᱮᱜᱮᱞᱤᱧ ᱮᱢᱚᱜᱼᱟ᱾ ᱡᱚᱛᱚ ᱱᱚᱣᱟ ᱢᱤᱫ ᱥᱟᱵ ᱩᱛᱟᱹᱨ ᱞᱤᱧ ᱮᱢᱚᱜᱼᱟ᱾ ᱦᱳᱭ ᱛᱚᱵᱮ᱾ ᱦᱮᱸ᱾ ᱤᱫᱤᱭᱟᱞᱤᱧ᱾ ᱦᱳᱭ, ᱦᱳᱭ, 10 ᱴᱟᱠᱟ᱾ ᱦᱮᱸ, ᱫᱮᱞᱟ ᱯᱚᱭᱥᱟ ᱢᱮ᱾ ᱟᱪᱪᱷᱟ, ᱟᱪᱪᱷᱟ᱾ ᱦᱳᱭ, ᱡᱚᱛᱚ ᱢᱤᱫ ᱨᱮ 10 ᱯᱩᱭᱥᱟᱹ ᱞᱟᱝ ᱢᱮ᱾ ᱦᱳᱭ᱾ ᱠᱷᱩᱪᱨᱟᱹ ᱮᱢᱚᱜ ᱵᱤᱱ᱾ ᱦᱳᱭ, ᱵᱚᱭᱦᱟ ᱠᱚ ᱛᱟᱵᱚᱱ ᱦᱟᱸᱜ, ᱟᱵᱚᱭᱤᱡ ᱜᱚᱢᱠᱮ ᱦᱟᱸᱜ ᱢᱟᱨᱟᱝ ᱵᱩᱨᱩ ᱡᱚᱛᱚ 10 ᱴᱟᱠᱟ ᱛᱮ ᱨᱮᱵᱮᱱ ᱱᱟᱭ ᱦᱟᱸᱜ, ᱟᱡ ᱯᱚᱥᱟᱣᱮᱭᱟ ᱪᱮ ᱵᱟᱭ ᱯᱚᱥᱟᱣᱮᱭᱟ, ᱚᱱᱟ ᱫᱚ ᱫᱤᱥᱚᱢ ᱦᱚᱲ ᱱᱟᱦᱟᱜ ᱠᱚ ᱧᱮᱞᱟ, ᱦᱮᱸ ᱪᱮ? ᱦᱳᱭ, ᱚᱱᱟ ᱫᱚ ᱟᱵᱚ ᱜᱮᱵᱚ ᱜᱩᱲᱤᱭᱟᱹᱣᱟ ᱱᱟᱦᱟᱜ, ᱦᱮᱸ ᱪᱮ? ᱦᱳᱭ᱾ ᱵᱟᱠᱷᱟᱱ ᱚᱸᱰᱮ ᱠᱷᱚᱱ ᱵᱚ ᱦᱮᱡ ᱨᱩᱣᱟᱹᱲ ᱧᱚᱜ ᱞᱮ᱾ ᱦᱮᱸ? ᱦᱟᱸᱰᱮ ᱠᱷᱚᱱ ᱵᱚ ᱦᱮᱡ ᱨᱩᱣᱟᱹᱲ ᱧᱚᱜ ᱜᱮ᱾ ᱟᱫᱚ ᱠᱷᱩᱪᱨᱟᱹ ᱵᱟᱭ ᱮᱢᱟ᱾ ᱟᱫᱚ ᱛᱚᱵᱮ ᱦᱮᱡ ᱨᱩᱣᱟᱹᱲᱚᱜ ᱯᱮ ᱟᱨ ᱠᱷᱩᱪᱨᱟᱹ ᱦᱳᱭ᱾ ᱟᱪᱪᱷᱟ, ᱟᱪᱪᱷᱟ᱾ ᱦᱳᱭ, ᱦᱳᱭ᱾ ᱦᱚᱸ᱾ ଯେଉଁମାନେ ଇଚ୍ଛୁକ ଏଣ୍ଟ୍ରି ଫି 25 ଟଙ୍କା।